ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱟᱨ ᱢᱤᱫ ᱱᱟᱣᱟ ᱵᱷᱤᱰᱤᱭᱳ ᱨᱮ᱾ ᱟᱨ ᱜᱟᱛᱮ ᱠᱚ, ᱛᱮᱦᱮᱧ ᱫᱚ ᱠᱟᱹᱢᱤ ᱠᱷᱚᱱᱤᱧ ᱨᱩᱣᱟᱹᱲ ᱠᱟᱱ ᱛᱟᱦᱮᱱᱟ, ᱟᱨ ᱡᱟᱦᱟᱸ ᱨᱟᱥᱛᱟ ᱛᱤᱧ ᱨᱩᱣᱟᱹᱲ ᱠᱟᱱ ᱛᱟᱵᱚᱱᱟ, ᱱᱚᱰᱮ ᱢᱤᱫᱴᱟᱝ ᱜᱟᱹᱰᱤ ᱮᱠᱥᱤᱰᱮᱱᱴ ᱞᱮᱱᱟ᱾ ᱛᱚ ᱵᱷᱤᱰᱤᱭᱳ ᱛᱟᱵᱚ ᱞᱟᱦᱟ ᱥᱮᱫ ᱧᱮᱞ ᱯᱮ ᱱᱟᱜ, ᱤᱧ ᱫᱮᱠᱷᱟᱣ ᱟᱯᱮ ᱠᱟᱱ ᱛᱟᱵᱚᱱᱟ ᱚᱠᱟ ᱴᱷᱮᱱ ᱮᱠᱥᱤᱰᱮᱱᱴ ᱫᱚ ᱦᱟᱸᱜ ᱦᱩᱭ ᱞᱮᱱ ᱛᱟᱦᱮᱱᱟ᱾ ᱧᱮᱞ ᱯᱮ ᱛᱟᱵᱚᱱ ᱛᱤᱱᱟᱹᱜ ᱱᱟᱯᱟᱭ ᱨᱟᱥᱛᱟ, ᱵᱷᱟᱜᱮ ᱨᱟᱥᱛᱟ ᱟᱨ ᱯᱷᱟᱸᱠᱟ ᱨᱟᱥᱛᱟ᱾ ᱦᱮᱸ, ᱮᱱᱦᱚᱸ ᱱᱚᱣᱟ ᱯᱷᱟᱸᱠᱟ ᱨᱟᱥᱛᱟ ᱨᱮ ᱜᱟᱹᱰᱤ ᱠᱚ ᱮᱠᱥᱤᱰᱮᱱᱴᱚᱜ ᱠᱟᱱᱟ᱾ ᱚᱠᱟ ᱞᱮᱠᱟᱱ ᱰᱨᱟᱭᱵᱷᱟᱨ ᱛᱟᱦᱚᱞᱮ ᱵᱷᱟᱹᱵᱤ ᱛᱟᱵᱚᱱ ᱯᱮ᱾ ᱱᱚᱜᱼᱚᱭ ᱜᱟᱛᱮ ᱠᱚ, ᱱᱚᱜᱼᱚᱭ ᱡᱟᱦᱟᱸ ᱡᱟᱭᱜᱟ ᱯᱮ ᱧᱮᱞ ᱞᱮᱜᱼᱟ, ᱱᱚᱸᱰᱮ ᱜᱮ ᱦᱚᱞᱟ ᱮᱠᱥᱤᱰᱮᱱᱴ ᱦᱩᱭ ᱞᱮᱱ ᱛᱟᱦᱮᱱᱟ᱾ ᱱᱚᱜᱼᱚᱭ ᱧᱮᱞ ᱯᱮ, ᱵᱷᱟᱸᱜᱟ ᱪᱩᱨᱟᱹ ᱮᱠᱷᱚᱱᱳ ᱢᱮᱱᱟᱜ ᱟᱠᱟᱫ ᱜᱮᱭᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱛᱟᱵᱚ ᱚᱲᱟᱜ ᱤᱧ ᱥᱮᱴᱮᱨ ᱟᱠᱟᱱᱟ, ᱦᱮᱸ ᱥᱮ᱾ ᱟᱨ ᱚᱲᱟᱜ ᱥᱮ ᱥᱮᱴᱮᱨ ᱠᱟᱛᱮ ᱮᱠᱷᱚᱱ ᱟᱹᱣᱨᱤᱧ ᱩᱢ ᱯᱷᱟᱨᱪᱟᱜᱼᱟ᱾ ᱟᱨ ᱵᱮᱴᱩ ᱱᱟᱜ ᱤᱧ ᱥᱟᱞᱟᱜ ᱮ ᱠᱷᱮᱞᱳᱜ ᱠᱟᱱᱟ᱾ ᱦᱟᱭ ᱢᱮᱥᱮ ᱱᱚᱛᱮ᱾ ᱟᱠᱩᱪᱩ, ᱦᱟᱱᱛᱮ ᱠᱚᱭᱚᱜ ᱢᱮ, ᱦᱟᱱᱛᱮ ᱠᱚᱭᱚᱜ ᱢᱮ, ᱡᱚᱦᱟᱨ ᱢᱮ᱾ ᱦᱟᱱᱟ ᱦᱟᱱᱛᱮ᱾ ᱱᱤᱛᱨᱟ ᱢᱟ᱾ ᱱᱮ, ᱞᱟᱹᱭ ᱢᱮ ᱦᱟᱭ᱾ ᱞᱟᱹᱭ ᱢᱮ ᱦᱟᱭ᱾ ᱴᱟᱴᱟ, ᱦᱮᱸ, ᱦᱮᱸ, ᱦᱮᱸ᱾ ᱟᱨ ᱠᱩᱪᱩ ᱢᱤᱫᱴᱮᱱ ᱰᱟᱱᱥ ᱮ ᱵᱟᱰᱟᱭᱟ, ᱚᱠᱟ ᱰᱮᱱᱥ ᱟᱭ᱾ ᱟᱨ ᱢᱟᱥᱮ ᱛᱮᱸᱜᱮ ᱛᱮᱸᱜᱮ ᱮᱱᱮᱡ ᱢᱮ, ᱢᱟ ᱛᱮᱸᱜᱮ ᱛᱮᱸᱜᱮ, ᱛᱮᱸᱜᱮ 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 ᱛᱮᱸᱜᱮ, ᱢᱟ ᱮᱱᱮᱡ ᱢᱮ, ᱮᱱᱮᱡ ᱢᱮ᱾ ᱦᱮᱸ, ᱯᱟᱯᱟ᱾ ᱦᱮᱸ, ᱦᱮᱸ, ᱦᱮᱸ᱾ ᱪᱮᱫ ᱮᱢ ᱞᱟᱹᱭᱫᱟ? ᱥᱟᱺᱰᱤ ᱰᱤᱢ ᱮᱫᱟᱭ᱾ ᱥᱟᱺᱰᱤ ᱰᱤᱢ ᱮᱫᱟᱭ? ᱦᱮᱸ᱾ ᱥᱟᱺᱰᱤ ᱠᱚ ᱵᱤᱞᱤ ᱜᱮᱭᱟ? ᱥᱟᱺᱰᱤ ᱵᱤᱞᱤᱭᱮᱫᱟᱭ? ᱧᱮᱞ ᱢᱮ᱾ ᱦᱮᱸ ᱛᱚ, ᱧᱮᱞᱤᱧ ᱛᱚ, ᱥᱚᱛᱛᱤ ᱥᱚᱛᱛᱤ ᱞᱟᱹᱭ ᱢᱮ, ᱥᱟᱺᱰᱤ ᱵᱤᱞᱤᱭᱮᱫᱟᱭ? ᱧᱮᱞ ᱢᱮ ᱟᱜᱮ᱾ ᱥᱟᱺᱰᱤ ᱥᱮ ᱮᱸᱜᱟ? ᱫᱮᱠᱷᱤ ᱪᱮᱫ ᱞᱮᱠᱟ ᱥᱟᱺᱰᱤ ᱰᱤᱢ ᱮᱫᱟᱭ᱾ ᱭᱟ, ᱱᱩᱭ ᱫᱚ ᱥᱟᱺᱰᱤ ᱫᱚ ᱵᱟᱭ ᱰᱤᱢ ᱮᱫᱟ, ᱱᱩᱭ ᱫᱚ ᱵᱩᱨᱩᱢ ᱟᱠᱟᱱᱟᱭ ᱱᱚᱰᱮ, ᱵᱩᱨᱩᱢ ᱡᱟᱭᱜᱟ ᱵᱟᱭ ᱧᱟᱢᱮᱫ ᱛᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱛᱟᱵᱚ ᱩᱢ ᱯᱷᱟᱨᱪᱟ ᱵᱟᱲᱟ ᱠᱟᱛᱮ ᱦᱟᱸᱜ ᱠᱷᱟᱱ ᱵᱟᱦᱨᱮ ᱥᱮᱫ ᱨᱮ ᱛᱤᱸᱜᱩ ᱦᱩᱭ ᱟᱠᱟᱱᱟ᱾ ᱟᱨ ᱛᱮᱦᱮᱧ ᱠᱷᱚᱱᱟᱜ ᱜᱮ ᱦᱟᱸᱜ ᱠᱷᱟᱱ ᱦᱚᱭ ᱫᱟᱜ ᱮ ᱞᱟᱜᱟᱣᱟ ᱢᱮᱱᱛᱮ ᱠᱷᱚᱵᱚᱨ ᱠᱚ ᱮᱢ ᱟᱠᱟᱫᱟ, ᱴᱷᱤᱠ ᱜᱮᱭᱟ᱾ ᱛᱚ ᱫᱟᱱᱟ ᱧᱩᱛᱩᱢᱟᱱᱤᱡ ᱢᱤᱫᱴᱮᱱ ᱡᱟᱦᱟᱸ ᱦᱚᱭ ᱫᱟᱜ ᱦᱤᱡᱩᱜ ᱠᱟᱱ ᱛᱟᱵᱚᱱᱟ, ᱚᱱᱟ ᱫᱚ ᱦᱟᱸᱜ ᱠᱷᱟᱱ ᱛᱮᱦᱮᱧ ᱠᱷᱚᱱᱟᱜ ᱜᱮ ᱢᱮᱱᱟᱜ ᱟᱠᱟᱫᱼᱟ᱾ ᱢᱮᱱᱠᱷᱟᱱ ᱱᱟᱥᱮ ᱱᱟᱥᱮ ᱫᱟᱜ ᱟᱠᱟᱫᱟ, ᱚᱱᱠᱟ ᱞᱮᱠᱟ ᱫᱚ ᱮᱠᱷᱚᱱ ᱦᱚᱭ ᱦᱚᱸ ᱟᱹᱣᱨᱤ ᱦᱚᱭᱟ ᱟᱨ ᱫᱟᱜ ᱦᱚᱸ ᱟᱹᱣᱨᱤ ᱫᱟᱜᱟᱭ᱾ ᱢᱟ, ᱟᱵᱟ, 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 ᱢᱩ᱾ ᱪᱮᱫ ᱟᱱᱮ ᱨᱤᱢᱤᱞ, ᱨᱤᱢᱤᱞ᱾ ᱧᱮᱞ ᱯᱮ ᱛᱟᱵᱚᱱ, ᱨᱤᱢᱤᱞ ᱨᱮᱦᱚᱸ ᱱᱟᱥᱮ ᱥᱤᱛᱩᱝ ᱡᱷᱟᱞᱠᱟᱜ ᱠᱟᱱᱟ᱾ ᱚᱱᱠᱟ ᱞᱮᱠᱟ ᱫᱚ ᱦᱚᱭ ᱫᱟᱜ ᱮᱠᱷᱚᱱ ᱟᱹᱣᱨᱤ ᱦᱤᱡᱩᱜᱼᱟ᱾ ᱟᱨ ᱱᱚᱣᱟ ᱫᱚ ᱦᱩᱭᱩᱜ ᱠᱟᱱᱟ ᱟᱞᱮᱭᱟᱜ ᱡᱟᱹᱱᱩᱢ ᱫᱟᱨᱮ ᱨᱮ ᱟᱹᱰᱤ ᱡᱟᱹᱥᱛᱤ ᱡᱟᱹᱱᱩᱢ ᱵᱟᱦᱟ ᱟᱠᱟᱱᱟ ᱟᱨ ᱡᱚ ᱟᱠᱟᱱᱟ᱾ ᱟᱨ ᱡᱩᱫᱤ ᱚᱱᱟ ᱫᱟᱱᱟ ᱦᱚᱭ ᱫᱟᱜ ᱦᱤᱡᱩᱜᱼᱟ, ᱛᱟᱦᱚᱞᱮ ᱠᱷᱟᱱ ᱡᱚᱛᱚᱢ ᱡᱟᱹᱱᱩᱢ ᱵᱟᱦᱟ ᱠᱚ, ᱡᱟᱹᱱᱩᱢ ᱠᱚᱭ ᱧᱩᱨ ᱪᱟᱵᱟᱭᱟ᱾ ᱞᱟᱦᱟ ᱫᱷᱟᱣ ᱞᱮᱠᱟ ᱟᱫᱚ ᱢᱤᱫᱴᱟᱝ ᱦᱚᱸ ᱫᱟᱨᱮ ᱨᱮ ᱞᱟᱦᱟ ᱥᱟᱨᱮᱡ ᱵᱟᱝ ᱛᱟᱦᱮᱱᱟ᱾ ᱟᱨ ᱤᱧ ᱡᱚᱠᱷᱚᱱ ᱠᱟᱹᱢᱤ ᱠᱷᱚᱱᱤᱧ ᱦᱤᱡᱩᱜᱼᱟ, ᱱᱟᱥᱮ ᱱᱟᱥᱮ ᱫᱟᱜ ᱮ ᱡᱚᱨᱚᱭᱮᱫ ᱛᱟᱦᱮᱱᱟ, ᱛᱚ ᱚᱱᱟᱜᱮ ᱠᱟᱹᱴᱤᱡ ᱠᱟᱹᱴᱤᱡ ᱧᱮᱞᱚᱜ ᱠᱟᱱᱟ᱾ ᱛᱚ ᱜᱟᱛᱮ ᱠᱚ, ᱛᱮᱦᱮᱧ ᱫᱚ ᱱᱟᱜ 25ᱥᱮ ᱚᱠᱴᱳᱵᱚᱨ ᱠᱟᱱᱟ ᱟᱨ ᱥᱮᱛᱟᱜ ᱨᱮ ᱵᱮᱨᱮᱫ ᱛᱚᱨᱟ ᱱᱚᱜᱼᱚᱭ ᱯᱮ ᱧᱮᱞ ᱫᱟᱲᱮᱭᱟᱹᱧ ᱠᱟᱱᱟ᱾ ᱛᱚ ᱵᱷᱤᱰᱤᱭᱳᱧ ᱵᱮᱱᱟᱣᱮᱫ ᱛᱟᱵᱚᱱᱟ ᱟᱨ ᱢᱤᱫ ᱧᱤᱫᱟᱹ ᱫᱟᱜ ᱟᱠᱟᱫᱟ, ᱵᱟᱭᱨᱮ ᱨᱮᱱᱟᱜ ᱥᱤᱱ ᱤᱧ ᱫᱮᱠᱷᱟᱣ ᱟᱯᱮ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱚᱞᱟ ᱯᱮ ᱧᱮᱞ ᱞᱮᱫ ᱛᱟᱦᱮᱱᱟ ᱨᱚᱦᱚᱲ ᱜᱮ ᱛᱟᱦᱮᱸ ᱠᱟᱱᱟ, ᱦᱮᱸ, ᱫᱟᱜ ᱱᱟᱥᱮ ᱦᱚᱸ ᱵᱟᱝ ᱛᱟᱦᱮᱸ ᱠᱟᱱᱟ᱾ ᱢᱮᱱᱠᱷᱟᱱ ᱛᱮᱦᱮᱧ ᱫᱚ ᱛᱟᱵᱚᱱ ᱧᱮᱞ ᱯᱮ, ᱥᱮᱛᱟᱜ ᱨᱮ ᱵᱮᱨᱮᱫ ᱛᱚᱨᱟ ᱧᱮᱞᱮᱜᱼᱟ ᱜᱚᱴᱟ ᱫᱟᱜ ᱛᱮ ᱪᱮᱦᱮᱞ ᱪᱮᱯᱮᱞ ᱪᱟᱯᱮ ᱟᱠᱟᱱᱟ, ᱦᱮᱸ ᱥᱮ᱾ ᱟᱨ ᱱᱚᱜᱼᱚ ᱱᱚᱝᱠᱟᱛᱮ ᱟᱞᱮ ᱯᱟᱨᱚᱢ ᱠᱟᱛᱮ ᱦᱚᱨ ᱨᱮᱞᱮ ᱥᱮᱱᱚᱜᱼᱟ, ᱦᱟᱱᱮ ᱢᱩᱨᱩᱢ ᱦᱚᱨ ᱨᱮ᱾ ᱛᱚ ᱵᱟᱹᱞᱛᱤ ᱛᱟᱦᱮᱸ ᱠᱟᱱᱟ ᱱᱚᱰᱮ ᱱᱚᱝᱠᱟ, ᱛᱚ ᱯᱮᱨᱮᱡ ᱟᱠᱟᱱᱟ ᱫᱟᱜ ᱛᱮ᱾ ᱟᱨ ᱮᱠᱷᱚᱱᱳ ᱫᱟᱜ ᱮ ᱡᱚᱨᱚᱭᱮᱫ ᱜᱮᱭᱟ, ᱦᱮᱸ ᱥᱮ᱾ ᱱᱤᱢᱱᱚ ᱪᱟᱯ ᱞᱮᱠᱟᱱ ᱡᱟᱦᱟᱸ ᱞᱮᱠᱟ ᱫᱟᱜ ᱮ ᱡᱚᱨᱚᱭᱟ, ᱚᱱᱠᱟ ᱞᱮᱠᱟ ᱫᱟᱜ ᱮ ᱡᱚᱨᱚᱭᱮᱫ ᱜᱮᱭᱟ, ᱫᱟᱜ ᱫᱚ ᱵᱟᱭ ᱟᱹᱥᱩᱲ ᱟᱠᱟᱜᱼᱟ᱾ ᱢᱤᱫᱴᱮᱱ ᱦᱚᱲ ᱛᱟᱵᱚ ᱦᱤᱡᱩᱜ ᱠᱟᱱᱟᱭ, ᱧᱮᱞᱮ ᱯᱮ ᱱᱟᱜ ᱟᱞᱮ ᱥᱮᱫ᱾ ᱛᱚ ᱱᱩᱭ ᱚᱠᱟ ᱞᱮᱠᱟ ᱦᱟᱸᱜ ᱠᱷᱟᱱ ᱫᱟᱜ ᱠᱚ ᱯᱟᱨᱚᱢ ᱠᱟᱛᱮ ᱟᱞᱮ ᱥᱮᱱᱮ ᱦᱤᱡᱩᱜ ᱠᱟᱱᱟ, ᱚᱱᱠᱟ ᱜᱮ ᱟᱞᱮ ᱦᱚᱸ ᱚᱲᱟᱜ ᱦᱮᱡ ᱥᱮᱱ ᱦᱩᱭ ᱟᱞᱮ ᱠᱟᱱᱟ᱾ ᱪᱮᱫᱟᱜ ᱥᱮ ᱵᱟᱝ ᱟᱞᱮ ᱚᱲᱟᱜ ᱫᱩᱣᱟᱹᱨ ᱞᱟᱦᱟ ᱠᱷᱚᱱ ᱜᱮ ᱫᱟᱜ ᱱᱚᱜᱼᱚ ᱱᱚᱝᱠᱟ ᱪᱟᱯᱮ ᱠᱟᱱᱟ᱾ ᱟᱞᱮ ᱫᱚ ᱱᱟᱢᱟᱞ ᱦᱚᱲ ᱠᱟᱱᱟᱞᱮ, ᱮᱭ ᱠᱚᱨᱮ ᱱᱟᱥᱮᱱᱟᱜ ᱫᱟᱜ ᱛᱮᱜᱮ ᱦᱟᱸᱜ ᱱᱚᱜᱼᱚ ᱱᱚᱝᱠᱟ ᱞᱮ ᱪᱟᱯᱮ ᱜᱚᱫᱚᱜ ᱜᱮᱭᱟ᱾ ᱟᱨ ᱤᱧ ᱫᱚ ᱛᱟᱵᱚ ᱚᱲᱟᱜ ᱠᱷᱚᱱᱟᱜ ᱩᱰᱩᱠ ᱜᱮ ᱵᱟᱹᱧ ᱩᱰᱩᱠᱚᱜ ᱠᱟᱱᱟ, ᱫᱩᱣᱟᱹᱨ ᱨᱮ ᱱᱚᱜᱼᱚ ᱱᱚᱝᱠᱟᱧ ᱛᱤᱸᱜᱩ ᱟᱠᱟᱱᱟ, ᱦᱮᱸ ᱥᱮ᱾ ᱪᱮᱫᱟᱜ ᱥᱮ ᱵᱟᱝ ᱚᱲᱟᱜ ᱞᱟᱦᱟ ᱠᱷᱚᱱ ᱜᱮ ᱫᱟᱜ ᱛᱮ ᱪᱟᱯᱮ ᱟᱠᱟᱱᱟ ᱜᱚᱴᱟ, ᱟᱨ ᱫᱟᱜ ᱮ ᱡᱚᱨᱚᱭᱮᱫᱟ, ᱚᱠᱟ ᱥᱮᱫ ᱫᱚ ᱚᱠᱟ ᱥᱮᱫ ᱮᱢ ᱥᱮᱱᱚᱜᱼᱟ? ᱟᱨ ᱪᱮᱬᱮ ᱪᱩᱯᱲᱤᱡ ᱠᱚᱣᱟᱜ ᱪᱮᱫ ᱚᱵᱚᱥᱛᱟ ᱧᱮᱞ ᱛᱟᱵᱚᱱ ᱯᱮ, ᱧᱮᱞ᱾ ᱱᱚᱜᱼᱚ ᱱᱟ ᱫᱟᱨᱮ ᱨᱮ ᱛᱤᱱᱟᱹᱜ ᱜᱟᱱ ᱪᱮᱬᱮ ᱠᱚ ᱟᱵ ᱟᱠᱟᱱᱟ, ᱱᱩᱠᱩ ᱟᱹᱛᱤᱧ ᱦᱚᱸ ᱵᱟᱠᱚ ᱥᱮᱱ ᱫᱟᱲᱮᱭᱟᱜ ᱠᱟᱱᱟ, ᱪᱮᱫ ᱦᱚᱸ ᱵᱟᱝ, ᱫᱟᱜ ᱡᱚᱨᱚᱜ ᱠᱟᱱᱟ ᱥᱟᱨᱟᱫᱤᱱ᱾ ᱦᱚᱞᱟ ᱧᱤᱫᱟᱹ ᱠᱷᱚᱱᱟᱜ ᱢᱤᱫ ᱧᱤᱫᱟᱹ ᱫᱟᱜ ᱟᱠᱟᱫᱟ, ᱛᱮᱦᱮᱧ ᱥᱟᱨᱟᱫᱤᱱᱮ ᱫᱟᱜᱮᱫ ᱜᱮᱭᱟ ᱮᱠᱷᱚᱱᱳ᱾ ᱡᱚᱢ ᱦᱚᱸ ᱵᱟᱠᱚ ᱡᱚᱢ ᱟᱠᱟᱫᱼᱟ, ᱟᱹᱛᱤᱧ ᱦᱚᱸ ᱵᱟᱠᱚ ᱥᱮᱱ ᱫᱟᱲᱮᱭᱟᱜ ᱠᱟᱱᱟ᱾ ᱡᱚᱛᱚ ᱠᱷᱚᱱᱟᱜ ᱠᱚ ᱥᱩᱵᱤᱫᱷᱟ ᱪᱟᱵᱟ ᱟᱠᱟᱱᱟ ᱱᱩᱠᱩ ᱜᱮᱰᱮ ᱠᱚ, ᱜᱚᱴᱟ ᱠᱚ ᱟᱹᱛᱤᱧ ᱠᱟᱱᱟ, ᱜᱚᱴᱟ ᱠᱚ ᱫᱟᱬᱟᱱ ᱠᱟᱱᱟ, ᱡᱟᱦᱟᱸ ᱛᱤᱱᱟᱹᱜ ᱫᱟᱜ ᱦᱤᱡᱩᱜ ᱠᱟᱱ ᱨᱮᱦᱚᱸ ᱠᱳᱱᱳ ᱯᱨᱚᱵᱞᱮᱢ ᱵᱟᱹᱱᱩᱜ ᱟᱠᱟᱫ ᱛᱟᱠᱚᱣᱟ ᱱᱩᱠᱩᱣᱟᱜ ᱫᱚ᱾ ᱦᱟᱱᱟ ᱫᱷᱟᱨᱮ ᱱᱚᱣᱟ ᱫᱷᱟᱨᱮ ᱜᱚᱴᱟ ᱠᱚ ᱟᱹᱛᱤᱧ ᱠᱟᱱᱟ, ᱦᱟᱹᱠᱩ ᱠᱚ ᱥᱟᱵᱮᱫ ᱠᱚᱣᱟ ᱟᱨ ᱠᱚ ᱡᱚᱢᱮᱫ ᱠᱚᱣᱟ᱾ ᱛᱚ ᱜᱟᱛᱮ ᱠᱚ, ᱟᱯᱮ ᱥᱮᱫ ᱫᱚ ᱚᱠᱟ ᱞᱮᱠᱟ ᱫᱟᱜ ᱮᱫᱟᱭ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱦᱚᱭ ᱫᱟᱜ ᱚᱠᱟ ᱥᱮᱫ ᱡᱟᱹᱥᱛᱤ ᱦᱩᱭᱩᱜ ᱠᱟᱱᱟ, ᱚᱱᱟ ᱦᱚᱸ ᱠᱚᱢᱮᱱᱴ ᱠᱟᱛᱮ ᱚᱞ ᱛᱟᱵᱚᱱ ᱯᱮ᱾ ᱥᱮᱨᱢᱟ ᱨᱮᱭᱟᱜ ᱫᱟᱜ ᱦᱚᱸ ᱛᱟᱵᱚ ᱛᱤᱱᱟᱹᱜ ᱯᱷᱟᱨᱪᱟ ᱯᱷᱟᱨᱪᱤ ᱜᱮᱭᱟ, ᱧᱮᱞ ᱯᱮ᱾ ᱵᱟᱹᱞᱛᱤ ᱨᱮ ᱟᱛᱟᱝ ᱟᱠᱟᱱᱟ, ᱛᱤᱱᱟᱹᱜ ᱯᱷᱟᱨᱪᱟ ᱧᱮᱞᱚᱜ ᱠᱟᱱᱟ᱾ ᱛᱚ ᱜᱟᱛᱮ ᱠᱚ, ᱱᱚᱣᱟ ᱫᱟᱨᱮ ᱨᱮᱠᱚ ᱟᱵ ᱟᱠᱟᱱ ᱱᱩᱠᱩ ᱪᱮᱬᱮ ᱠᱚ ᱞᱟᱹᱜᱤᱫ ᱛᱮ ᱤᱧᱟᱹᱜ ᱢᱚᱱᱮ ᱟᱹᱰᱤ ᱡᱳᱨᱮ ᱨᱟᱜᱮᱜᱼᱟ᱾ ᱪᱮᱫᱟᱜ ᱥᱮ ᱵᱟᱝ ᱟᱯᱱᱟᱨ ᱫᱚ ᱡᱚᱢᱟᱜ ᱧᱩᱣᱟᱜ ᱠᱚ ᱚᱲᱟᱜ ᱨᱮᱵᱚᱱ ᱢᱮᱱᱟᱜ ᱛᱟᱵᱚᱱᱟ, ᱟᱨ ᱱᱩᱠᱩ ᱞᱟᱹᱜᱤᱫ ᱫᱚ ᱮᱱᱛᱮ ᱪᱮᱫ ᱦᱚᱸ ᱵᱟᱹᱱᱩᱜᱼᱟ᱾ ᱮ ᱪᱟᱸᱫᱳ ᱵᱚᱸᱜᱟ, ᱱᱩᱠᱩᱣᱟᱜ ᱨᱮᱸᱜᱮᱡ ᱛᱮᱛᱟᱝ ᱟᱢᱜᱮ ᱟᱛᱟᱝ ᱫᱟᱨᱟᱢ ᱠᱟᱜ ᱢᱮ ᱵᱟᱲᱮ᱾ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱛᱟᱵᱚ ᱱᱚᱰᱮ ᱜᱤᱧ ᱢᱩᱪᱟᱹᱫ ᱠᱟᱜ ᱠᱟᱱᱟ᱾ ᱫᱟᱜ ᱮ ᱟᱹᱥᱩᱲ ᱞᱮᱠᱷᱟᱱ ᱦᱟᱸᱜ ᱟᱞᱮ ᱱᱚᱰᱮᱱᱟᱜ ᱯᱚᱨᱤᱵᱮᱥ ᱨᱮᱭᱟᱜ ᱚᱵᱚᱥᱛᱷᱟ ᱱᱟᱜ ᱛᱤᱱᱟᱹᱜ ᱵᱟᱹᱲᱤᱡ ᱟᱠᱟᱱᱟ, ᱥᱟᱱᱟᱢᱟᱜ ᱤᱧ ᱫᱮᱠᱷᱟᱣ ᱟᱯᱮᱭᱟ᱾ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾